ᱟᱯᱮ ᱠᱚ ᱡᱚᱛᱚ ᱦᱚᱲ ᱴᱷᱮᱱ ᱤᱧ ᱱᱮᱦᱚᱨᱚᱜ ᱠᱟᱱᱟ᱾ ᱟᱞᱮ ᱟᱛᱳ ᱨᱮᱱ ᱦᱚᱲ ᱠᱟᱹᱢᱤ ᱠᱚ ᱦᱤᱡᱩᱜ ᱠᱟᱱ ᱛᱟᱦᱮᱱᱟ, ᱩᱱᱠᱩ ᱥᱟᱶᱨᱮ ᱤᱧ ᱵᱟᱵᱟ ᱦᱚᱸᱭ ᱛᱟᱦᱮᱸ ᱠᱟᱱᱟ, ᱱᱤᱡᱮ ᱠᱷᱩᱫ ᱤᱧ ᱵᱟᱵᱟ ᱛᱟᱦᱮᱸ ᱠᱟᱱᱟᱭ᱾ ᱴᱨᱮᱱ ᱨᱮᱠᱚ ᱫᱮᱡ ᱟᱠᱟᱱ ᱛᱟᱦᱮᱱᱟ, ᱦᱤᱡᱩᱜ ᱠᱟᱱ ᱛᱟᱦᱮᱱᱟ ᱠᱚ, ᱠᱟᱹᱢᱤ ᱫᱚᱠᱚ ᱪᱟᱞᱟᱜ ᱠᱟᱱ ᱛᱟᱦᱮᱱᱟ ᱛᱟᱢᱤᱞᱱᱟᱰᱩ᱾ ᱛᱟᱢᱤᱞᱱᱟᱰᱩ ᱠᱟᱹᱢᱤ ᱠᱚ ᱪᱟᱞᱟᱜ ᱠᱟᱱ ᱛᱟᱦᱮᱱᱟ᱾ ᱤᱧ ᱵᱟᱵᱟ ᱫᱚ ᱤᱨᱳᱰ ᱟᱨ ᱥᱳᱞᱮᱢ, ᱚᱱᱟᱠᱤᱱ ᱵᱟᱨᱭᱟ ᱚᱠᱟᱴᱟᱜ ᱥᱴᱮᱥᱚᱱ ᱨᱮᱪᱚ, ᱚᱱᱟᱠᱤᱱ ᱵᱟᱨᱭᱟ ᱨᱮᱜᱮ ᱯᱷᱮᱰ ᱟᱠᱟᱱᱟ᱾ ᱥᱚᱸᱜᱮ ᱦᱚᱲ ᱦᱚᱸ ᱯᱷᱮᱰᱚᱜ ᱠᱚ ᱧᱮᱞ ᱠᱮᱫᱮᱭᱟ, ᱫᱮᱡᱚᱜ ᱫᱚ ᱵᱟᱠᱚ ᱧᱮᱞ ᱞᱮᱫᱮᱭᱟ᱾ ᱟᱨ ᱡᱟᱭᱜᱟ ᱨᱮᱫᱚ ᱵᱟᱭ ᱛᱤᱭᱟᱹᱜ ᱞᱮᱫ ᱜᱮᱭᱟ᱾ ᱡᱟᱭᱜᱟ ᱢᱟ ᱛᱟᱢᱤᱞᱱᱟᱰᱩ ᱠᱟᱹᱢᱤ ᱠᱚ ᱦᱤᱡᱩᱜ ᱠᱟᱱ, ᱟᱨ ᱩᱱᱤ ᱢᱟ ᱛᱟᱭᱚᱢ ᱨᱮᱜᱮ ᱯᱷᱮᱰ ᱛᱟᱦᱮᱸᱭᱮᱱ᱾ ᱟᱫᱚ ᱱᱚᱣᱟ ᱜᱮ ᱟᱯᱮ ᱴᱷᱮᱱ ᱤᱧ ᱱᱮᱦᱚᱨᱚᱜ ᱠᱟᱱᱟ᱾ ᱤᱧ ᱵᱟᱵᱟᱣᱟᱜ ᱧᱩᱛᱩᱢ ᱫᱚ ᱠᱟᱱᱟ ᱞᱟᱠᱷᱤᱨᱟᱢ ᱢᱟᱨᱟᱱᱰᱤ ᱟᱨ ᱵᱟᱸᱠᱟ ᱡᱤᱞᱟ, ᱛᱷᱟᱱᱟ ᱵᱚᱸᱥᱤ, ᱜᱨᱟᱢ ᱠᱟᱣᱟᱵᱨᱟᱱ᱾ ᱡᱟᱦᱟᱸ ᱨᱮᱜᱮ ᱯᱮ ᱧᱟᱢᱮᱭᱟ, ᱡᱟᱦᱟᱸ ᱨᱮᱜᱮ ᱯᱮ ᱧᱟᱢᱮᱭᱟ, ᱟᱯᱮ ᱯᱮ ᱥᱟᱵ ᱫᱚᱦᱚ ᱠᱟᱭᱟ᱾ ᱟᱨ ᱱᱚᱣᱟ ᱠᱚ ᱡᱟᱦᱟᱸᱴᱟᱜ ᱱᱟᱢᱵᱟᱨ ᱨᱮᱜᱮ ᱟᱞᱮ ᱯᱮ ᱠᱚᱞ ᱟᱞᱮᱭᱟ ᱟᱨ ᱩᱥᱟᱹᱨᱟ ᱛᱮᱯᱮ ᱵᱟᱰᱟᱭ ᱦᱚᱪᱚ ᱞᱮᱭᱟ᱾ ᱟᱯᱮ ᱴᱷᱮᱱ ᱟᱹᱰᱤ ᱟᱹᱰᱤᱧ ᱱᱮᱦᱚᱨᱚᱜ ᱠᱟᱱᱟ᱾ ᱤᱧ ᱵᱟᱵᱟ ᱠᱟᱱᱟᱭ, ᱠᱟᱹᱢᱤ ᱦᱚᱲ ᱠᱟᱱᱟᱭ, ᱵᱟᱵᱟ ᱠᱷᱚᱱ ᱢᱟᱨᱟᱝ ᱫᱚ ᱚᱠᱚᱭ ᱦᱚᱸ ᱵᱟᱹᱱᱩᱜ ᱠᱚᱣᱟ᱾ ᱠᱟᱹᱢᱤ ᱧᱩᱛᱩᱢᱮ ᱦᱮᱡ ᱞᱮᱱᱟ ᱟᱨ ᱩᱱᱤ ᱫᱟᱜ ᱵᱷᱚᱨᱟᱣ, ᱫᱟᱜ ᱯᱮᱨᱮᱡ ᱢᱮᱱᱛᱮ ᱥᱮ ᱪᱮᱫ ᱞᱟᱹᱜᱤᱫ ᱮ ᱯᱷᱮᱰ ᱮᱱᱟ, ᱚᱱᱟ ᱦᱚᱸ ᱥᱚᱸᱜᱮ ᱦᱚᱲ ᱵᱟᱠᱚ ᱞᱟᱹᱭ ᱫᱟᱲᱮᱭᱟᱜ ᱠᱟᱱᱟ᱾ ᱞᱮᱠᱤᱱ ᱯᱷᱮᱰᱚᱜ ᱠᱚ ᱧᱮᱞ ᱠᱮᱫᱮᱭᱟ, ᱢᱮᱱᱠᱷᱟᱱ ᱫᱮᱡᱚᱜ ᱫᱚ ᱵᱟᱠᱚ ᱧᱮᱞ ᱞᱮᱫᱮᱭᱟ᱾ ᱡᱟᱭᱜᱟ ᱨᱮ ᱛᱤᱭᱟᱹᱜ ᱠᱟᱛᱮ ᱩᱱᱤ ᱠᱚ ᱥᱮᱸᱫᱽᱨᱟᱭᱮᱫᱮ ᱠᱟᱱᱟ, ᱩᱱᱤ ᱫᱚ ᱵᱟᱹᱱᱩᱭ ᱜᱮᱭᱟ᱾ ᱛᱮᱦᱮᱧ 11 ᱵᱟᱡᱮ ᱟᱥᱯᱟᱥ ᱨᱮᱱᱟᱜ ᱜᱷᱚᱴᱱᱟ ᱠᱟᱱᱟ᱾ ᱟᱨ ᱡᱩᱫᱤ ᱯᱮ ᱧᱟᱢ ᱮᱢᱟᱱ ᱞᱮᱠᱷᱟᱱ ᱡᱟᱹᱨᱩᱲ ᱯᱮ ᱞᱟᱹᱭ ᱟᱞᱮᱭᱟ, ᱠᱷᱚᱵᱚᱨ ᱟᱞᱮᱭᱟ᱾ ᱟᱨ ᱱᱤᱭᱟᱹ ᱵᱷᱤᱰᱤᱭᱳ ᱡᱟᱹᱥᱛᱤ ᱠᱷᱚᱱ ᱡᱟᱹᱥᱛᱤ ᱯᱮ ᱥᱮᱭᱟᱨᱟ, ᱱᱤᱭᱟᱹ ᱜᱮ ᱟᱯᱮ ᱴᱷᱮᱱ ᱠᱷᱚᱱ ᱱᱮᱦᱚᱨ ᱛᱟᱦᱮᱱ ᱠᱟᱱᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱨᱮ ᱱᱤᱝᱠᱟ ᱜᱮ᱾ ᱛᱤᱦᱤᱧᱟᱜ ᱠᱟᱱ ᱜᱮᱭᱟ, ᱛᱤᱦᱤᱧ 11 ᱵᱟᱡᱮ ᱞᱮᱠᱟ ᱴᱨᱮᱱ ᱠᱷᱚᱱᱮ ᱯᱷᱮᱰ ᱠᱟᱱᱟ᱾ ᱟᱨ ᱢᱟ ᱟᱯᱮ ᱴᱷᱮᱱ ᱤᱧ ᱱᱮᱦᱚᱨᱚᱜ ᱠᱟᱱᱟ, ᱱᱤᱭᱟᱹ ᱵᱷᱤᱰᱤᱭᱳ ᱡᱚᱛᱚ ᱦᱚᱲ ᱜᱮ ᱥᱮᱭᱟᱨ ᱛᱟᱵᱚᱱ ᱯᱮ᱾ ᱟᱨ ᱡᱟᱦᱟᱸ ᱨᱮᱜᱮ ᱯᱮ ᱧᱟᱢᱮᱭᱟ, ᱟᱞᱮ ᱩᱥᱟᱹᱨᱟ ᱛᱮᱯᱮ ᱠᱷᱚᱵᱚᱨ ᱟᱞᱮᱭᱟ᱾ ᱢᱟ ᱟᱯᱮ ᱠᱚ ᱡᱚᱛᱚ ᱠᱚᱴᱷᱮᱱ ᱱᱮᱦᱚᱨ ᱛᱟᱦᱮᱸᱭᱮᱱ ᱛᱟᱞᱮᱭᱟ᱾ ᱩᱱᱤ ᱫᱚ ᱟᱡ ᱢᱚᱛᱚ ᱜᱮ ᱯᱷᱮᱰ ᱮᱱᱟ, ᱩᱱᱤ ᱴᱷᱮᱡ ᱫᱚ ᱪᱮᱫ ᱦᱚᱸ ᱵᱟᱹᱱᱩᱜ ᱛᱟᱭᱟ᱾ ᱩᱱᱤᱭᱟᱜ ᱵᱮᱜᱽ, ᱟᱫᱷᱟᱨ ᱠᱟᱨᱰ ᱡᱚᱛᱚ ᱥᱚᱸᱜᱮ ᱦᱚᱲ ᱴᱷᱮᱡ ᱜᱮ ᱛᱟᱦᱮᱸᱭᱮᱱ ᱛᱟᱭᱟ᱾ ᱩᱱᱤ ᱴᱷᱮᱡ ᱢᱳᱵᱟᱭᱤᱞ ᱞᱟᱹᱭᱛᱮ ᱵᱟᱹᱱᱩᱜᱼᱟ᱾ ᱚᱱᱟ ᱠᱷᱟᱹᱛᱤᱨ ᱟᱯᱮ ᱴᱷᱮᱡ ᱤᱧ ᱱᱮᱦᱚᱨᱚᱜ ᱠᱟᱱᱟ, ᱡᱟᱦᱟᱸ ᱨᱮᱜᱮ ᱯᱮ ᱧᱟᱢᱮᱭᱟ ᱤᱧ ᱵᱟᱵᱟ, ᱩᱥᱟᱹᱨᱟ ᱛᱮ ᱟᱞᱮ ᱠᱷᱚᱵᱚᱨ ᱟᱞᱮ ᱯᱮ ᱟᱨ ᱵᱟᱰᱟᱭ ᱦᱚᱪᱚ ᱞᱮᱯᱮ᱾ ᱟᱯᱮ ᱴᱷᱮᱱ ᱱᱤᱭᱟᱹ ᱜᱮ᱾ ᱢᱟ ᱥᱟᱱᱟᱢ ᱜᱟᱛᱮ ᱠᱚ, ᱱᱚᱜᱼᱚᱭ ᱵᱚᱱ ᱟᱸᱡᱚᱢ ᱠᱮᱜᱼᱟ, ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱵᱚᱱ ᱥᱮᱭᱟᱨ ᱢᱟ, ᱡᱟᱛᱮ ᱱᱩᱭ ᱦᱚᱲ ᱩᱥᱟᱹᱨᱟ ᱥᱟᱺᱦᱤᱡ ᱠᱚ ᱧᱟᱢ ᱨᱩᱣᱟᱹᱲ ᱫᱟᱲᱮᱭᱟᱭ ᱢᱟ᱾ ᱢᱟ ᱮᱱᱠᱷᱟᱱ ᱫᱚᱥᱨᱟ ᱛᱮ ᱱᱩᱭᱟᱜ ᱮᱰᱨᱮᱥ ᱤᱧ ᱞᱟᱹᱭᱮᱫ ᱛᱟᱵᱚᱱᱟ᱾ ᱱᱩᱭᱟᱜ ᱧᱩᱛᱩᱢ ᱫᱚ ᱦᱩᱭᱩᱜ ᱠᱟᱱᱟ ᱞᱚᱠᱠᱷᱤ ᱢᱟᱨᱟᱱᱰᱤ᱾ ᱵᱤᱦᱟᱨ ᱨᱟᱡᱽ ᱨᱮᱱ ᱵᱟᱸᱠᱟ ᱡᱮᱞᱟ ᱨᱮ ᱵᱚᱝᱥᱤ ᱛᱷᱟᱱᱟ ᱠᱳᱣᱟ ᱵᱚᱨᱟᱱ ᱟᱹᱛᱩ ᱨᱮᱱ ᱠᱟᱱᱟᱭ᱾ ᱢᱟ ᱮᱸᱰᱮᱠᱷᱟᱱ ᱱᱩᱭ ᱦᱚᱲ ᱧᱟᱢ ᱞᱟᱹᱜᱤᱫ ᱥᱟᱱᱟᱢ ᱦᱚᱲ ᱟᱹᱰᱤ ᱟᱹᱰᱤ ᱵᱚᱱ ᱥᱮᱭᱟᱨ ᱠᱟᱜ ᱢᱟ᱾